ᱥᱟᱱᱟᱢ ᱠᱚ ᱡᱚᱦᱟᱨ᱾ ᱛᱮᱦᱮᱧ ᱱᱚᱜᱼᱚᱭ ᱛᱟᱞᱥᱟ ᱟᱹᱛᱩ, ᱡᱩᱜᱽᱥᱟᱞᱟᱭ ᱛᱚᱨᱚᱯ, ᱡᱟᱢᱥᱮᱫᱽᱯᱩᱨ, ᱫᱷᱟᱲ ᱫᱤᱥᱚᱢ ᱨᱮ ᱛᱮᱦᱮᱧ ᱫᱚ ᱟᱵᱚᱣᱟᱜ ᱥᱟᱱᱟᱢ ᱫᱤᱥᱚᱢ ᱡᱟᱠᱟᱛ ᱡᱟᱦᱮᱨ ᱵᱚᱸᱜᱟ ᱥᱟᱱᱛᱟᱲ ᱠᱚᱣᱟᱜ ᱜᱚᱢᱦᱟ ᱯᱟᱨᱟᱵᱽ ᱠᱟᱱᱟ᱾ ᱟᱨ ᱱᱚᱣᱟ ᱜᱚᱢᱦᱟ ᱯᱟᱨᱟᱵᱽ ᱫᱚ ᱟᱵᱚ, ᱢᱟᱱᱮ ᱡᱟᱦᱟᱸ ᱢᱤᱫ ᱫᱮᱠᱷᱟᱨ ᱱᱚᱜᱼᱚᱭ ᱪᱟᱥᱵᱟᱥ ᱠᱟᱹᱢᱤ ᱵᱚ ᱯᱩᱨᱟᱹᱣ ᱠᱮᱜᱼᱟ, ᱮᱨᱟᱜ ᱦᱩᱲᱩ ᱠᱚᱵᱚᱱ ᱦᱮᱲᱦᱮᱫ ᱠᱮᱜᱼᱟ, ᱜᱟᱹᱪᱷᱟᱹᱣ ᱠᱮᱜᱼᱟ ᱟᱨ ᱵᱚᱱ ᱨᱚᱦᱚᱭ ᱠᱮᱜᱼᱟ, ᱚᱱᱟ ᱱᱤᱛᱚᱜ ᱢᱟᱱᱮ ᱡᱷᱟᱲᱚᱜ ᱠᱟᱱᱟ, ᱯᱚᱡᱷᱟᱲᱚᱜ ᱠᱟᱱᱟ, ᱵᱟᱹᱫᱽ ᱵᱟᱹᱭᱦᱟᱹᱲ ᱦᱟᱹᱨᱭᱟᱹᱲ ᱜᱮ ᱧᱮᱞᱚᱜ ᱠᱟᱱᱟ᱾ ᱚᱱᱟᱛᱮ ᱱᱚᱣᱟ ᱨᱟᱹᱥᱠᱟᱹ ᱛᱮ ᱢᱤᱫ ᱵᱮᱲᱟ ᱠᱟᱹᱢᱤ ᱦᱚᱨᱟ ᱪᱟᱵᱟ ᱠᱟᱛᱮ ᱟᱵᱚ ᱫᱚ ᱜᱚᱢᱦᱟ ᱯᱟᱨᱟᱵᱽ ᱵᱚ ᱢᱟᱱᱟᱣᱮᱜᱼᱟ᱾ ᱟᱨ ᱱᱚᱣᱟ ᱜᱚᱢᱦᱟ ᱯᱟᱨᱟᱵᱽ ᱨᱮ ᱟᱵᱚ ᱠᱟᱨᱟᱢ ᱜᱚᱸᱥᱟᱭ ᱵᱚ ᱢᱟᱱᱟᱣᱮᱭᱟ᱾ ᱠᱟᱨᱟᱢ ᱜᱚᱸᱥᱟᱭ ᱫᱚ ᱟᱵᱚᱣᱟᱜ ᱪᱟᱥᱵᱟᱥ ᱠᱚ ᱧᱮᱧᱮᱞ ᱞᱟᱹᱜᱤᱫ ᱥᱚᱨᱚᱜᱽᱯᱩᱨᱤ ᱠᱷᱚᱱ ᱧᱮᱧᱮᱞᱮ ᱦᱤᱡᱩᱜᱼᱟᱭ᱾ ᱟᱨ ᱪᱮᱫ ᱠᱚ ᱵᱟᱹᱫᱽ ᱵᱟᱹᱭᱦᱟᱹᱲ ᱨᱮ ᱪᱮᱫ ᱞᱮᱠᱟ ᱪᱟᱹᱥᱤ ᱦᱚᱯᱚᱱ ᱠᱚᱠᱚ ᱪᱟᱥ ᱟᱠᱟᱫᱼᱟ, ᱚᱱᱟ ᱠᱚ ᱧᱮᱞ ᱠᱟᱛᱮ ᱟᱹᱰᱤ ᱠᱩᱥᱤ ᱵᱩᱡᱷᱟᱹᱣᱟᱭ᱾ ᱟᱨ ᱟᱵᱚ ᱵᱚ ᱠᱩᱥᱤ ᱦᱚᱪᱚᱭᱮᱭᱟ᱾ ᱠᱟᱨᱟᱢ ᱰᱟᱹᱨ ᱟᱹᱜᱩ ᱠᱟᱛᱮ ᱡᱟᱦᱟᱸᱭ ᱱᱟᱣᱟ ᱠᱚᱲᱟ ᱜᱤᱫᱽᱨᱟᱹ ᱠᱚ, ᱩᱱᱠᱩ ᱠᱚ ᱟᱹᱜᱩᱭᱟ ᱵᱚᱸᱜᱟ ᱵᱩᱨᱩ ᱠᱟᱛᱮ, ᱟᱨ ᱟᱠᱷᱲᱟ ᱛᱟᱞᱟ ᱨᱮᱵᱚ ᱵᱤᱫᱟ᱾ ᱟᱠᱷᱲᱟ ᱛᱟᱞᱟ ᱨᱮ ᱵᱤᱫ ᱠᱟᱛᱮ ᱥᱟᱱᱟᱢ ᱠᱚ ᱚᱲᱟᱜ ᱨᱮ ᱡᱤᱞ, ᱦᱟᱹᱠᱩ, ᱯᱤᱴᱷᱟᱹ, ᱞᱮᱴᱚ ᱟᱨ ᱚᱱᱟ ᱠᱚ ᱦᱟᱯᱲᱟᱢ ᱠᱚᱵᱚᱱ ᱩᱢᱟᱹᱲ ᱯᱮᱨᱮᱡ ᱟᱠᱚᱣᱟ᱾ ᱟᱨ ᱩᱱᱠᱩᱣᱟᱜ ᱥᱟᱨᱮᱡ ᱟᱵᱚ ᱦᱚᱸ ᱡᱚᱢ ᱟᱵᱚ, ᱦᱟᱵ ᱟᱵᱚ᱾ ᱟᱨ ᱤᱱᱟᱹ ᱯᱚᱨᱮ ᱮᱱᱮᱡ ᱟᱵᱚᱱ, ᱥᱮᱨᱮᱧ ᱟᱵᱚᱱ, ᱟᱠᱷᱲᱟ ᱛᱟᱞᱟᱨᱮ ᱨᱟᱹᱥᱠᱟᱹ ᱜᱮ ᱠᱟᱨᱟᱢ ᱜᱚᱸᱥᱟᱭ ᱡᱟᱦᱟᱸ ᱨᱮᱵᱚᱱ ᱛᱷᱟᱯᱚᱱ ᱠᱟᱭᱟ᱾ ᱟᱨ ᱤᱱᱟᱹ ᱯᱚᱨᱮ ᱠᱟᱨᱟᱢ ᱜᱚᱸᱥᱟᱭ ᱮᱱᱮᱡ ᱨᱟᱹᱥᱠᱟᱹ ᱵᱷᱟᱜᱟᱣ ᱠᱟᱛᱮ ᱩᱱᱤ ᱫᱚ ᱟᱨᱦᱚᱸ ᱵᱚᱱ ᱵᱤᱫᱟᱹᱭ ᱠᱟᱭᱟ᱾ ᱟᱨ ᱚᱱᱟ ᱥᱟᱶ ᱥᱟᱶᱛᱮ ᱟᱭᱢᱟ ᱞᱮᱠᱟᱱᱟᱜ ᱠᱟᱹᱦᱱᱤ ᱦᱚᱸ ᱡᱚᱲᱟᱣ ᱛᱚᱨᱟ ᱢᱮᱱᱟᱜᱼᱟ, ᱡᱟᱦᱟᱸ ᱫᱚ ᱠᱟᱨᱟᱢ, ᱜᱚᱢᱦᱟ ᱯᱟᱨᱟᱵᱽ ᱨᱮ ᱫᱚ ᱠᱟᱨᱟᱢ ᱜᱚᱸᱥᱟᱭ ᱡᱮᱦᱮᱛᱩ ᱦᱤᱡᱩᱜ ᱟᱭ ᱥᱚᱨᱚᱜᱽᱯᱩᱨᱤ ᱠᱷᱚᱱ ᱟᱵᱚᱣᱟᱜ ᱵᱟᱹᱫᱽ ᱵᱟᱹᱭᱦᱟᱹᱲ ᱧᱮᱧᱮᱞ, ᱩᱱ ᱡᱚᱦᱚᱜ ᱫᱚ ᱟᱵᱚ ᱟᱛᱳ ᱴᱚᱞᱟ ᱨᱮᱱ ᱦᱚᱲ ᱠᱚᱫᱚ ᱟᱵᱚ ᱫᱚ ᱵᱟᱵᱚ ᱪᱟᱞᱟᱜᱼᱟ ᱵᱟᱹᱫᱽ ᱵᱟᱹᱭᱦᱟᱹᱲ᱾ ᱟᱫᱚ ᱡᱩᱫᱤ ᱵᱟᱹᱫᱽ ᱵᱟᱹᱭᱦᱟᱹᱲ ᱵᱚᱱ ᱪᱟᱞᱟᱣ ᱞᱮᱱᱠᱷᱟᱱ ᱟᱵᱚ ᱵᱚ ᱵᱟᱲᱟᱭ ᱜᱮᱭᱟ ᱠᱟᱲᱚ ᱠᱩᱭᱞᱤ ᱛᱟᱹᱠᱤᱱᱟᱜ ᱠᱟᱹᱦᱱᱤ, ᱚᱱᱟ ᱱᱟᱜᱟᱢ ᱢᱮᱱᱟᱜᱼᱟ᱾ ᱢᱮᱱᱠᱷᱟᱱ ᱚᱱᱟ ᱠᱚᱫᱚ ᱛᱮᱦᱮᱧ ᱵᱟᱹᱧ ᱞᱟᱹᱭᱮᱜᱼᱟ, ᱟᱨᱦᱚᱸ ᱟᱭᱢᱟ ᱞᱮᱠᱟᱱ ᱥᱨᱳᱛ ᱛᱮᱵᱚᱱ ᱵᱟᱲᱟᱭ ᱫᱟᱲᱮᱭᱟᱜᱼᱟ᱾ ᱢᱮᱱᱠᱷᱟᱱ ᱛᱮᱦᱮᱧ ᱛᱟᱞᱥᱟ ᱟᱛᱳ ᱨᱮ ᱩᱱᱟᱹᱜ ᱱᱟᱯᱟᱭ ᱡᱟᱠ ᱡᱚᱢᱚᱠ ᱨᱟᱹᱥᱠᱟᱹ ᱛᱮ ᱟᱞᱮ ᱞᱮ ᱢᱟᱱᱟᱣ ᱠᱮᱜᱼᱟ᱾ ᱱᱚᱣᱟ ᱠᱟᱨᱟᱢ ᱜᱚᱸᱥᱟᱭ ᱞᱮ ᱥᱮᱵᱟ ᱫᱮᱵᱟ ᱠᱮᱫᱮᱭᱟ, ᱜᱚᱢᱦᱟ ᱨᱮ ᱨᱤᱸᱡᱟᱹ ᱞᱮ ᱮᱱᱮᱡ ᱠᱮᱜᱼᱟ᱾ ᱟᱨᱦᱚᱸ ᱜᱟᱯᱟ ᱫᱚ ᱱᱟᱜ ᱵᱩᱲᱦᱤ ᱠᱟᱨᱟᱢ ᱠᱟᱛᱮ ᱱᱚᱣᱟ ᱜᱚᱢᱦᱟ ᱯᱚᱨᱚᱵᱽ ᱞᱮ ᱢᱩᱪᱟᱹᱫᱟ᱾ ᱟᱫᱚ ᱢᱟ, ᱱᱚᱣᱟ ᱛᱟᱞᱥᱟ ᱟᱹᱛᱩ ᱨᱮᱱᱟᱜ ᱨᱟᱹᱥᱠᱟᱹ ᱨᱚᱢᱚᱡᱽ ᱟᱯᱮ ᱥᱟᱱᱟᱢ ᱠᱚᱦᱚᱸ ᱢᱟᱱᱮ ᱵᱟᱨ ᱛᱤ ᱛᱮᱞᱮ ᱟᱸᱡᱽᱞᱮ ᱟᱯᱮ ᱠᱟᱱᱟ, ᱟᱛᱟᱝ ᱫᱟᱨᱟᱢ ᱠᱟᱯᱮ ᱟᱨ ᱨᱟᱹᱥᱠᱟᱹ ᱢᱮᱥᱟᱭ ᱯᱮ᱾ ᱞᱮᱴᱚ ᱠᱚ, ᱦᱟᱺᱰᱤ ᱠᱚ, ᱯᱟᱛᱲᱟ ᱯᱤᱴᱷᱟᱹ ᱠᱚ ᱟᱯᱮ ᱦᱚᱸ ᱥᱟᱴᱟᱣ ᱠᱚᱜ ᱯᱮ᱾ ᱡᱚᱢ ᱟᱵᱚᱱ, ᱧᱩᱭᱟᱵᱚᱱ, ᱡᱮᱢᱚᱱ ᱞᱟᱡ ᱦᱟᱹᱥᱩ ᱵᱚᱦᱚᱜ ᱦᱟᱹᱥᱩ ᱟᱞᱚ ᱥᱤᱨᱡᱟᱹᱣ ᱵᱷᱤᱲᱟᱹᱣ ᱠᱚᱜ ᱢᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱤᱧ ᱛᱟᱞᱥᱟ ᱢᱟᱹᱡᱷᱤ ᱵᱟᱵᱟ ᱫᱩᱨᱜᱟᱹᱪᱚᱨᱚᱱ ᱢᱩᱨᱢᱩ᱾